ᱡᱚᱛᱚ ᱠᱚ ᱡᱚᱭ ᱢᱟᱹᱥᱤ᱾ ᱯᱟᱹᱦᱤᱞ ᱢᱟᱲᱟᱝ ᱨᱮ ᱤᱥᱚᱨ ᱵᱟᱵᱟ ᱜᱩᱱ ᱢᱟᱱᱟᱣ ᱟᱨᱤᱧ ᱡᱚᱦᱟᱨᱟᱭ ᱠᱟᱱᱟ᱾ ᱟᱨ ᱥᱟᱶᱛᱮ ᱛᱮᱦᱮᱧ ᱛᱤᱱᱟᱹᱜ ᱵᱚᱱ ᱧᱮᱞᱮᱫ ᱠᱟᱱ, ᱟᱯᱮ ᱡᱚᱛᱚ ᱠᱚ ᱤᱧ ᱥᱮᱫ ᱠᱷᱚᱱ ᱟᱭᱢᱟ ᱟᱭᱢᱟ ᱜᱩᱱ ᱢᱟᱱ ᱡᱚᱦᱟᱨᱤᱧ ᱪᱟᱞ ᱟᱵᱚᱱ ᱠᱟᱱᱟ᱾ ᱟᱨ ᱥᱟᱶᱛᱮ ᱛᱮᱦᱮᱧ ᱵᱤᱥᱣᱟᱹᱥᱤ ᱨᱮᱭᱟᱜ ᱡᱤᱭᱚᱱ ᱵᱤᱥᱚᱭ ᱛᱮ ᱛᱷᱚᱲᱟ ᱜᱟᱱ ᱢᱮᱢᱮᱱ ᱥᱟᱱᱟᱭᱮᱫᱤᱧ ᱠᱟᱱᱟ᱾ ᱚᱱᱮ ᱚᱠᱟᱴᱟᱜ ᱫᱚ ᱛᱮᱦᱮᱧ ᱟᱵᱚ ᱵᱤᱥᱣᱟᱹᱥᱤ ᱵᱚᱱ ᱧᱩᱢᱩᱜᱚᱜ ᱠᱟᱱ, ᱚᱱᱮ ᱚᱠᱚᱭ ᱫᱚ ᱯᱨᱚᱵᱷᱩ ᱨᱮᱱ ᱦᱚᱲ ᱵᱚᱱ ᱧᱩᱢᱩᱜᱚᱜ ᱠᱟᱱ, ᱢᱮᱛᱟᱜ ᱢᱮ, ᱡᱟᱣ ᱜᱮᱵᱚᱱ ᱜᱤᱨᱡᱟᱹᱜ ᱠᱟᱱ, ᱡᱟᱣ ᱜᱮ ᱤᱥᱚᱨ ᱵᱟᱵᱟᱣᱟᱜ ᱠᱟᱛᱷᱟ ᱨᱮᱵᱚᱱ ᱪᱮᱠᱟᱜ ᱠᱟᱱ, ᱛᱟᱲᱟᱢᱮᱫ ᱠᱟᱱ ᱵᱚᱱ, ᱩᱱᱠᱩ ᱠᱚᱣᱟᱜ ᱵᱤᱥᱚᱭ ᱛᱮᱧ ᱨᱚᱲᱮᱫ ᱠᱟᱱᱟ᱾ ᱫᱩᱞᱟᱹᱲᱤᱭᱟᱹ, ᱡᱚᱠᱷᱮᱡ ᱡᱚᱠᱷᱮᱡ ᱨᱮ, ᱟᱭᱢᱟ ᱡᱚᱠᱷᱮᱡ ᱨᱮᱜᱮ, ᱦᱮᱸ, ᱟᱹᱰᱤ ᱫᱷᱟᱣ, ᱟᱹᱰᱤ ᱛᱮ ᱟᱹᱰᱤ ᱫᱷᱟᱣ ᱱᱚᱝᱠᱟ ᱦᱩᱭᱩᱜ ᱠᱟᱱᱟ, ᱵᱚᱞᱮ ᱪᱮᱫ ᱪᱚ ᱚᱱᱠᱟ ᱵᱮᱱ ᱨᱚᱲ ᱨᱚᱯᱚᱲ ᱜᱚᱫ ᱮᱱᱟ, ᱢᱮᱱᱠᱷᱟᱱ ᱛᱮᱦᱮᱧ ᱵᱚᱞᱮ ᱵᱤᱥᱣᱟᱹᱥᱤ ᱠᱟᱱ ᱜᱮᱭᱟᱭ ᱩᱱᱤ ᱦᱚᱸ, ᱥᱮ ᱟᱢ ᱦᱚᱸ ᱠᱟᱱ ᱜᱮᱭᱟᱢ, ᱢᱮᱱᱠᱷᱟᱱ ᱪᱮᱫᱟᱜ ᱛᱮᱦᱮᱧ ᱟᱵᱮᱱ ᱛᱟᱞᱟᱨᱮ ᱥᱩᱞᱩᱠ ᱵᱟᱹᱱᱩᱜᱼᱟ? ᱢᱮᱱᱠᱷᱟᱱ ᱵᱟᱭᱵᱮᱞ ᱵᱚᱱ ᱧᱮᱞ ᱞᱮᱠᱷᱟᱱ ᱛᱮᱦᱮᱧ ᱵᱤᱥᱣᱟᱹᱥᱤ ᱠᱚᱣᱟᱜ ᱡᱤᱭᱚᱱ ᱟᱭᱢᱟ ᱴᱷᱮᱡ ᱵᱚᱞᱮ ᱟᱹᱰᱤ ᱢᱚᱡᱮ ᱢᱮᱱᱮᱫ ᱠᱟᱱᱟ᱾ ᱵᱷᱟᱹᱜᱟᱱ ᱜᱮᱭᱟ ᱠᱚ ᱩᱱᱠᱩ ᱫᱚ, ᱚᱱᱮ ᱚᱠᱚᱭ ᱫᱚ ᱟᱠᱚᱣᱟᱜ ᱩᱭᱩᱱᱟᱜ ᱟᱝᱨᱚᱵ ᱠᱚ ᱟᱹᱨᱩᱵ ᱥᱟᱯᱷᱟᱭᱮᱫ ᱠᱟᱱ᱾ ᱚᱠᱟᱴᱟᱜ ᱩᱭᱩᱱᱟᱜ ᱟᱝᱨᱚᱵ? ᱚᱱᱮ ᱚᱠᱟᱴᱟᱜ ᱫᱚ ᱡᱤᱥᱩ ᱢᱟᱹᱥᱤ ᱵᱟᱢ ᱵᱟᱲᱟᱭ ᱠᱟᱫᱮ ᱛᱟᱦᱮᱱ ᱚᱠᱛᱮ ᱨᱮ ᱩᱭᱩᱱᱟᱜ ᱟᱝᱨᱚᱵ ᱛᱟᱦᱮᱸ ᱠᱟᱱ ᱛᱟᱢᱟ, ᱚᱱᱟ ᱵᱟᱢ ᱜᱤᱰᱤ ᱠᱟᱫᱟ᱾ ᱢᱮᱱᱠᱷᱟᱱ ᱡᱤᱥᱩ ᱢᱟᱹᱥᱤ ᱮᱢᱟᱜ ᱢᱮ ᱩᱭᱩᱱᱟᱜ, ᱡᱤᱥᱩ ᱢᱟᱹᱥᱤ ᱮᱢᱟᱜ ᱢᱮ ᱟᱝᱨᱚᱵ, ᱡᱤᱥᱩ ᱢᱟᱹᱥᱤ ᱮᱢᱟᱜ ᱢᱮ ᱠᱤᱪᱨᱤᱡ, ᱚᱱᱟ ᱠᱤᱪᱨᱤᱡ ᱫᱚ ᱛᱮᱦᱮᱧ ᱚᱱᱮ ᱡᱷᱚᱜᱽᱲᱟᱜ ᱠᱟᱱᱮᱢ, ᱚᱱᱮ ᱵᱟᱢ ᱤᱠᱟᱹ ᱠᱟᱭ ᱠᱟᱱ, ᱚᱱᱮ ᱩᱱᱤ ᱛᱩᱞᱩᱡ ᱵᱟᱢ ᱥᱩᱞᱩᱠᱚᱜ ᱠᱟᱱ, ᱚᱱᱟ ᱜᱮ ᱪᱤᱠᱟᱹᱭᱮᱫ ᱛᱟᱢᱟᱭ? ᱜᱟᱵᱟᱣᱮᱫ ᱛᱟᱢᱟᱭ᱾ ᱢᱮᱛᱟᱜ ᱢᱮ, ᱟᱹᱨᱩᱵ ᱥᱟᱯᱷᱟᱜ ᱨᱮᱭᱟᱜ ᱢᱚᱛᱞᱚᱵ ᱠᱟᱱ ᱜᱮᱭᱟ ᱢᱮᱱᱛᱮ ᱩᱱᱤ ᱤᱠᱟᱹ ᱠᱟᱭ ᱢᱮ᱾ ᱦᱟᱞᱮᱞᱩᱭᱟ᱾ ᱟᱹᱨᱩᱵ ᱥᱟᱯᱷᱟᱜ ᱨᱮᱭᱟᱜ ᱢᱚᱛᱞᱚᱵ ᱠᱟᱱ ᱜᱮᱭᱟ ᱢᱮᱱᱛᱮ ᱵᱚᱞᱮ, ᱦᱮᱸ, ᱟᱢ ᱫᱚ ᱞᱟᱞᱚᱪᱚᱜ ᱠᱟᱱᱟᱢ ᱛᱚ ᱟᱞᱚᱢ ᱞᱟᱞᱚᱪᱚᱜᱼᱟ᱾ ᱟᱹᱨᱩᱵ ᱥᱟᱯᱷᱟᱜ ᱨᱮᱭᱟᱜ ᱢᱚᱛᱞᱚᱵ ᱠᱟᱱ ᱜᱮᱭᱟ ᱢᱮᱱᱛᱮ ᱡᱟᱣ ᱦᱤᱞᱳᱜ ᱤᱥᱚᱨ ᱵᱟᱵᱟ ᱥᱟᱢᱟᱝ ᱨᱮ ᱪᱤᱠᱟᱹᱜ ᱢᱮ, ᱟᱨ ᱵᱚᱞᱮ ᱠᱚᱭ ᱡᱚᱝ ᱨᱮ ᱪᱤᱠᱟᱹᱜ ᱢᱮ, ᱡᱟᱢᱟᱲᱚᱜ ᱢᱮ, ᱛᱟᱦᱮᱱᱚᱜ ᱢᱮ᱾ ᱦᱮᱸ, ᱵᱤᱥᱣᱟᱹᱥᱤ ᱨᱮᱭᱟᱜ ᱡᱤᱭᱚᱱ ᱨᱮᱭᱟᱜ ᱢᱤᱫᱴᱮᱱ ᱯᱟᱹᱦᱤᱞ ᱵᱤᱥᱚᱭ ᱠᱟᱱᱟ ᱵᱚᱞᱮ ᱟᱢ ᱫᱚ ᱮᱴᱟᱜ ᱠᱚ ᱞᱟᱹᱜᱤᱫ ᱛᱮ ᱴᱷᱚᱠᱚᱨ ᱠᱟᱠᱟᱨᱚᱱ ᱟᱞᱚᱢ ᱵᱮᱱᱟᱜᱼᱟ᱾ ᱦᱟᱞᱮᱞᱩᱭᱟ᱾ ᱵᱤᱥᱣᱟᱹᱥᱤᱭᱟᱜ ᱯᱟᱹᱦᱤᱞ ᱵᱤᱥᱚᱭ ᱠᱟᱱᱟ ᱮᱴᱟᱜ ᱠᱚ ᱞᱟᱹᱜᱤᱫ ᱛᱟᱹᱠᱤᱡᱟᱜ ᱠᱟᱨᱚᱱ ᱫᱚ ᱟᱞᱚᱢ ᱵᱮᱱᱟᱜᱼᱟ᱾ ᱵᱟᱭᱵᱮᱞᱮ ᱢᱮᱱᱮᱫ ᱠᱟᱱᱟ, ᱯᱨᱚᱠᱟᱥᱤᱛ ᱵᱟᱠᱭᱟ ᱵᱚᱱ ᱧᱮᱞ ᱞᱮᱠᱷᱟᱱ ᱥᱮ ᱡᱚᱦᱚᱱ ᱥᱚᱫᱚᱨ ᱯᱩᱛᱷᱤ ᱵᱚᱱ ᱧᱮᱞ ᱞᱮᱠᱷᱟᱱ 22 ᱨᱮᱭᱟᱜ 14 ᱨᱮ ᱢᱮᱱᱮᱫ ᱠᱟᱱᱟ, ᱯᱟᱥᱮᱡ ᱵᱷᱟᱹᱜᱟᱱ ᱜᱮᱭᱟ ᱠᱚ ᱩᱱᱠᱩ᱾ ᱚᱠᱚᱭ? ᱡᱚᱛᱚ ᱦᱚᱲ ᱵᱷᱟᱹᱜᱟᱱ ᱵᱟᱭ ᱢᱮᱱᱮᱫ ᱠᱟᱱᱟ ᱫᱩᱞᱟᱹᱲᱤᱭᱟᱹ᱾ ᱩᱱᱠᱩ ᱫᱚ ᱚᱠᱚᱭ ᱠᱚ ᱦᱩᱭ ᱫᱟᱲᱮ ᱠᱚᱜᱼᱟ? ᱚᱠᱚᱭ ᱫᱚᱭ ᱟᱹᱨᱩᱵ ᱥᱟᱯᱷᱟᱜ ᱠᱟᱱ᱾ ᱦᱟᱞᱮᱞᱩᱭᱟ᱾ ᱵᱷᱟᱹᱜᱟᱱ, ᱵᱟᱭᱵᱮᱞ ᱫᱚ ᱱᱚᱝᱠᱟ ᱵᱟᱭ ᱢᱮᱱᱮᱫ ᱠᱟᱱᱟ, ᱵᱷᱟᱹᱜᱟᱱ ᱜᱮᱭᱟ ᱠᱚ ᱯᱷᱟᱞᱱᱟ ᱦᱟᱸᱰᱮ ᱠᱚ ᱜᱤᱨᱡᱟᱹᱜ ᱠᱟᱱ, ᱟᱹᱰᱤ ᱢᱤᱫ ᱩᱱᱟᱹᱜ ᱰᱷᱮᱨ ᱠᱚ ᱜᱤᱨᱡᱟᱹᱜ ᱠᱟᱱ, ᱡᱚᱛᱚ ᱠᱚ ᱵᱷᱟᱹᱜᱟᱱ ᱜᱮᱭᱟ᱾ ᱵᱟᱭᱵᱮᱞ ᱱᱚᱝᱠᱟ ᱵᱟᱭ ᱢᱮᱱᱮᱫ ᱠᱟᱱᱟ᱾ ᱢᱮᱱᱠᱷᱟᱱ ᱱᱚᱝᱠᱟᱭ ᱢᱮᱱᱮᱫ ᱠᱟᱱᱟ, ᱵᱷᱟᱹᱜᱟᱱ ᱜᱮᱭᱟ ᱠᱚ ᱩᱱᱠᱩ ᱫᱚ᱾ ᱚᱠᱚᱭ? ᱩᱱᱠᱩ ᱫᱚ ᱩᱱᱤ ᱥᱮ ᱡᱟᱦᱟᱸᱭ ᱜᱮ, ᱵᱟᱵᱟ, ᱜᱚᱜᱚ, ᱵᱚᱭᱦᱟ, ᱢᱤᱥᱤ, ᱦᱟᱲᱟᱢ, ᱵᱩᱰᱷᱤ, ᱜᱤᱫᱽᱨᱟᱹ, ᱯᱤᱫᱽᱨᱟᱹ, ᱡᱟᱦᱟᱸᱭ ᱠᱟᱱ ᱜᱮ, ᱚᱠᱚᱭ ᱫᱚ ᱟᱹᱨᱩᱵ ᱥᱟᱯᱷᱟᱜ ᱠᱟᱱᱟ᱾ ᱢᱮᱛᱟᱜ ᱢᱮ, ᱚᱠᱚᱭ ᱫᱚ ᱤᱥᱚᱨᱟᱜ ᱠᱟᱛᱷᱟ ᱨᱮ ᱡᱟᱣ ᱦᱤᱞᱳᱜ ᱮ ᱟᱹᱨᱩᱵᱚᱜ ᱠᱟᱱ, ᱤᱠᱟᱹ ᱠᱟᱠᱚ ᱠᱟᱱᱮ, ᱵᱟᱹᱲᱤᱡᱟᱜ ᱨᱮ ᱵᱟᱭ ᱛᱟᱲᱟᱢᱮᱫ ᱠᱟᱱ, ᱦᱟᱸ, ᱯᱨᱚᱵᱷᱩ ᱨᱮ ᱡᱟᱣᱜᱮ ᱡᱟᱢᱟᱲ ᱟᱠᱟᱭ ᱛᱟᱦᱮᱱ ᱠᱟᱱ, ᱤᱥᱚᱨ ᱵᱟᱵᱟᱭ ᱮᱥᱠᱟᱨᱟᱭ ᱠᱟᱱ, ᱚᱱᱟ ᱫᱚ ᱟᱹᱨᱩᱵ ᱥᱟᱯᱷᱟᱜ ᱛᱮᱫ ᱠᱟᱱᱟ᱾ ᱩᱱᱤ ᱜᱮ ᱵᱷᱟᱹᱜᱟᱱᱟ, ᱵᱷᱟᱞᱤ ᱦᱟᱲᱟᱢ ᱠᱟᱱᱮ, ᱵᱩᱰᱷᱤ ᱠᱟᱱᱮ, ᱜᱚᱜᱚ ᱠᱟᱱᱮ, ᱵᱟᱵᱟ ᱠᱟᱱᱮ, ᱵᱟᱜᱟᱱ ᱫᱚ ᱩᱱᱤ ᱠᱟᱱᱟᱭ᱾ ᱩᱱᱤ ᱫᱚᱭ ᱵᱟᱝ ᱠᱟᱱᱟ ᱚᱱᱮ ᱚᱠᱚᱭ ᱫᱚ ᱨᱟᱴᱟ ᱨᱟᱹᱴ ᱮ ᱜᱤᱨᱡᱟᱹᱜ ᱠᱟᱱ, ᱦᱮᱸ? ᱚᱠᱚᱭ ᱫᱚᱭ ᱟᱹᱨᱩᱵ ᱥᱟᱯᱷᱟᱜ ᱠᱟᱱ, ᱦᱮᱸ? ᱵᱟᱜᱟᱱ ᱡᱚᱛᱚ ᱦᱚᱲ ᱵᱟᱝ ᱠᱟᱱᱟ ᱵᱚᱱ, ᱵᱟᱜᱟᱱ ᱫᱚᱠᱚ ᱩᱱᱠᱩ ᱠᱟᱱ ᱜᱮᱭᱟ, ᱚᱱᱮ ᱚᱠᱚᱭ ᱫᱚ ᱵᱟᱭᱵᱮᱞ ᱟᱭᱢᱟ ᱴᱷᱮᱱ ᱢᱮᱱᱟᱜ ᱠᱟᱱᱟ, ᱵᱟᱜᱟᱱ ᱡᱚᱛᱚ ᱦᱚᱲ ᱵᱟᱭ ᱢᱮᱛᱟ ᱵᱚᱱ ᱠᱟᱱᱟ ᱵᱟᱜᱟᱱ, ᱵᱟᱭᱵᱮᱞ ᱮ ᱢᱮᱱᱮᱫ ᱠᱟᱱᱟ ᱵᱟᱜᱟᱱ ᱜᱮᱭᱟ ᱠᱚ ᱚᱠᱚᱭ ᱫᱚ ᱫᱷᱚᱨᱚᱢ ᱛᱮᱠᱚ ᱨᱮᱸᱜᱮᱡᱚᱜ ᱠᱟᱱ, ᱚᱱᱠᱟ ᱦᱚᱸᱭ ᱢᱮᱱᱮᱫ ᱠᱟᱱᱟ᱾ ᱪᱮᱫ ᱚᱸᱰᱮ ᱡᱚᱛᱚ ᱦᱚᱲ ᱨᱮᱸᱜᱮᱡᱚᱜ, ᱡᱚᱛᱚ ᱦᱚᱲ ᱵᱟᱜᱟᱱᱮ ᱢᱮᱱ ᱠᱟᱜ ᱠᱚᱣᱟ? ᱢᱤᱫ ᱦᱚᱲ ᱜᱮ, ᱚᱠᱚᱭ ᱫᱚᱭ ᱨᱮᱸᱜᱮᱡᱚᱜ ᱠᱟᱱ, ᱚᱠᱚᱭ ᱫᱚᱭ ᱟᱹᱨᱩᱵ ᱥᱟᱯᱷᱟᱜ ᱠᱟᱱ, ᱩᱱᱤ ᱠᱟᱱᱟᱭ ᱵᱟᱜᱟᱱ ᱫᱚ᱾ ᱥᱟᱱᱟᱢ ᱦᱚᱲ ᱵᱟᱜᱟᱱ ᱵᱟᱵᱚᱱ ᱦᱩᱭ ᱫᱟᱲᱮ ᱠᱚᱜᱼᱟ᱾ ᱫᱩᱞᱟᱹᱲᱤᱭᱟᱹ ᱵᱤᱥᱣᱟᱹᱥᱤᱭᱟᱜ ᱡᱤᱭᱚᱱ ᱢᱤᱫᱴᱮᱱ ᱱᱚᱝᱠᱟᱱ ᱡᱤᱭᱚᱱ ᱦᱩᱭᱩᱜ ᱡᱟᱹᱨᱩᱲᱟ, ᱚᱱᱮ ᱚᱠᱟᱴᱟᱜ ᱫᱚ ᱵᱚᱞᱮ ᱤᱥᱚᱨ ᱵᱟᱵᱟᱭ ᱵᱩᱥᱩᱫᱟᱜ ᱠᱟᱱ, ᱟᱨ ᱚᱠᱟᱴᱟᱜ ᱫᱚ ᱦᱩᱠᱩᱢ ᱠᱚ ᱮᱢ ᱠᱚᱣᱟᱜ ᱵᱚᱱ, ᱢᱮᱱ ᱟᱢ ᱫᱚ ᱡᱟᱣ ᱦᱤᱞᱳᱜ ᱟᱹᱨᱩᱵ ᱥᱟᱯᱷᱟᱜ ᱢᱮ, ᱢᱮᱱ ᱟᱢ ᱫᱚ ᱤᱥᱚᱨ ᱵᱟᱵᱟ ᱨᱮ ᱛᱟᱦᱮᱱ ᱢᱮ, ᱢᱮᱱ ᱤᱥᱚᱨ ᱵᱟᱵᱟ ᱵᱚᱛᱚᱨᱟᱭ ᱢᱮ, ᱢᱮᱱ ᱤᱥᱚᱨᱟᱜ ᱠᱟᱛᱷᱟ ᱨᱮ ᱡᱟᱣᱜᱮ ᱪᱮᱠᱟᱜ ᱢᱮ, ᱥᱟᱹᱵᱤᱫᱚᱜ ᱥᱮᱫ ᱞᱟᱦᱟᱜ ᱢᱮ᱾ ᱦᱟᱞᱮᱞᱩᱭᱟ, ᱥᱟᱹᱵᱤᱫᱚᱜ ᱥᱮᱫ ᱪᱮᱠᱟᱜ ᱢᱮ, ᱞᱟᱦᱟ ᱪᱟᱞᱟᱜ ᱢᱮ᱾ ᱛᱚᱵᱮ ᱟᱹᱱᱤᱡ ᱜᱮ ᱵᱤᱥᱣᱟᱹᱥᱤ ᱨᱮᱭᱟᱜ ᱢᱤᱫᱴᱮᱱ ᱚᱠᱟᱴᱟᱜ ᱡᱤᱭᱚᱱ ᱠᱟᱱ ᱛᱟᱢ, ᱚᱱᱟ ᱫᱚ ᱵᱚᱞᱮ ᱡᱟᱣᱜᱮ ᱢᱚᱡᱽᱵᱩᱛ ᱪᱟᱞᱟᱜ ᱛᱟᱢᱟ, ᱡᱟᱣᱜᱮ ᱤᱥᱚᱨ ᱵᱟᱵᱟ ᱨᱮ ᱪᱮᱠᱟᱜ ᱟᱢ, ᱞᱟᱦᱟ ᱪᱟᱞᱟᱜ ᱟᱢ, ᱟᱨ ᱯᱨᱚᱵᱷᱩ ᱟᱨᱦᱚᱸ ᱟᱢᱮ ᱵᱷᱚᱨ ᱟᱢᱟ, ᱟᱨ ᱞᱟᱦᱟ ᱥᱮᱫ ᱟᱭᱢᱟ ᱞᱮᱠᱟᱱᱟᱜ ᱤᱥᱚᱨᱟᱜ ᱠᱟᱛᱷᱟ ᱪᱮᱠᱟ ᱤᱫᱤᱭᱟᱢ, ᱪᱮᱫ ᱤᱫᱤᱭᱟᱢ᱾ ᱥᱳ, ᱱᱤᱭᱟᱹ ᱠᱚ ᱠᱟᱛᱷᱟ ᱛᱮ ᱤᱥᱚᱨ ᱵᱟᱵᱟ ᱟᱵᱚ ᱥᱟᱱᱟᱢ ᱠᱚ ᱜᱚᱲᱚ ᱟᱨ ᱵᱷᱚᱨ ᱢᱟ᱾ ᱡᱤᱥᱩ ᱢᱟᱹᱥᱤ ᱟᱯᱮ ᱠᱚ ᱥᱟᱶ ᱨᱮ ᱛᱟᱦᱮᱱ ᱢᱟ᱾ ᱟᱨ ᱛᱮᱦᱮᱧ ᱚᱠᱟᱴᱟᱜ ᱠᱟᱛᱷᱟ ᱟᱯᱮ ᱛᱟᱞᱟᱨᱮᱧ ᱞᱟᱹᱭ ᱠᱮᱫ, ᱥᱟᱹᱨᱤᱜᱮ ᱤᱧᱟᱹᱜ ᱢᱚᱱ ᱨᱮ ᱱᱚᱣᱟ ᱦᱮᱡ ᱮᱱᱟ, ᱟᱨ ᱚᱱᱟ ᱤᱭᱟᱹᱛᱮ ᱤᱥᱚᱨᱟᱜ ᱜᱮ ᱥᱟᱨᱦᱟᱣ ᱦᱩᱭ ᱠᱚᱜ ᱛᱟᱭ ᱢᱟ᱾ ᱢᱟ ᱡᱚᱛᱚ ᱠᱚ ᱡᱚᱭ ᱢᱟᱹᱥᱤ᱾